पश्चिम बंगाल के झारग्राम लालगढ़ क्षेत्र के अमाई नगर गांव में वार्षिक खेलकूद सह पाता नृत्य कार्यक्रम का आयोजन किया गया। इस कार्यक्रम का आयोजन अमाई नगर टुमका इपिल क्लब की ओर से किया गया। कार्यक्रम में हर आयु वर्ग के लोगों के लिए तरह तरह के खेलकूद आयोजित किए गए थे। वहीं पाता नृत्य में झारग्राम समेत आसपास के विभिन्न जगहों से नृत्य मंडली पहुंचे हुए थे। कार्यक्रम के अंत में सुंदर व मनमोहक नृत्य करने वाले मंडलियों को पुरस्कार देकर सम्मानित किया गया। वार्षिक खेलकूद व पाता नृत्य कार्यक्रम में काफी संख्या में लोग पहुंचे थे। ᱛᱮᱦᱮᱧ ᱫᱚ ᱱᱚᱰᱮ ᱦᱩᱭᱱᱟ ᱜᱤᱫᱽᱨᱟᱹ ᱠᱚᱣᱟᱜ ᱠᱷᱮᱞ, ᱚᱱᱟ ᱥᱟᱶᱛᱮ ᱯᱟᱛᱟ ᱮᱱᱮᱡ᱾ ᱱᱚᱣᱟ ᱨᱮ ᱩᱫᱽᱡᱳᱜᱽ ᱚᱠᱚᱭ ᱢᱮᱱᱟᱭᱟ? ᱩᱫᱽᱡᱳᱜᱽ ᱫᱚ ᱱᱚᱰᱮ ᱟᱢᱟᱭᱱᱚᱜᱚᱨ ᱪᱩᱢᱠᱟᱹ ᱤᱯᱤᱞ ᱠᱞᱟᱵᱽ ᱥᱟᱶᱛᱮ ᱟᱛᱳ ᱨᱮᱱ ᱡᱟᱦᱟᱸ ᱡᱚᱛᱚ ᱜᱮ ᱢᱮᱱᱟᱜ ᱞᱮᱭᱟ ᱜᱚᱲᱚ ᱥᱚᱯᱚᱦᱚᱫ ᱠᱚᱢᱤᱴᱤ ᱞᱮᱠᱟᱛᱮ᱾ ᱪᱮᱫ ᱞᱟᱹᱜᱤᱫ ᱯᱟᱛᱟ ᱫᱚ ᱠᱚᱨᱟᱣ ᱟᱯᱮ ᱟᱨ ᱠᱷᱮᱞ ᱫᱚ? ᱠᱷᱮᱞ ᱫᱚ ᱦᱩᱭᱩᱜ ᱠᱟᱱᱟ, ᱠᱷᱮᱞ ᱫᱚ ᱡᱚᱛᱚ ᱜᱮᱵᱚᱱ ᱵᱟᱲᱟᱭᱟ, ᱠᱷᱮᱞ ᱫᱚ ᱟᱹᱰᱤ ᱵᱷᱟᱜᱮ ᱡᱤᱱᱤᱥ ᱠᱟᱱᱟ᱾ ᱦᱮᱸ, ᱠᱷᱮᱞ ᱫᱚ ᱢᱤᱫᱴᱟᱝ ᱟᱹᱰᱤ ᱠᱟᱹᱢᱤ ᱨᱮ ᱮᱢᱟᱭ᱾ ᱢᱟᱱᱮ ᱜᱤᱫᱽᱨᱟᱹ ᱡᱩᱫᱤ ᱦᱩᱰᱤᱧ ᱦᱩᱰᱤᱧ ᱠᱷᱚᱱᱟᱜ ᱠᱚ ᱠᱷᱮᱞᱟ, ᱢᱤᱫ ᱫᱤᱱ ᱟᱜᱟᱢᱤ ᱫᱤᱱ ᱡᱟᱛᱮ ᱱᱚᱣᱟ ᱦᱩᱰᱤᱧ ᱡᱟᱭᱜᱟ ᱠᱷᱚᱱᱟᱜ ᱟᱹᱰᱤ ᱪᱮᱛᱟᱱ ᱠᱚ ᱨᱟᱠᱟᱵ ᱫᱟᱲᱮᱭᱟᱜᱼᱟ, ᱚᱱᱠᱟ ᱵᱷᱟᱵᱛᱮ ᱠᱷᱮᱞ ᱫᱚ᱾ ᱟᱨ ᱯᱟᱛᱟ ᱮᱱᱮᱡ ᱫᱚ ᱢᱟᱱᱮ ᱟᱵᱚᱣᱟᱜ ᱥᱟᱶᱛᱟ ᱨᱮᱱᱟᱜ ᱡᱟᱦᱟᱸ ᱞᱟᱭᱼᱞᱟᱠᱪᱟᱨ ᱢᱮᱱᱟᱜ ᱟᱠᱟᱫᱼᱟ, ᱡᱟᱛᱮ ᱟᱜᱟᱢᱤ ᱫᱤᱱ ᱱᱚᱣᱟ ᱞᱟᱭᱼᱞᱟᱠᱪᱟᱨ ᱟᱞᱚᱵᱚᱱ ᱦᱤᱲᱤᱧ ᱢᱟ᱾ ᱟᱨ ᱡᱟᱦᱟᱸ ᱱᱚᱜᱼᱚᱭ ᱟᱛᱳ ᱠᱷᱚᱱ ᱡᱟᱦᱟᱸ ᱫᱤᱫᱤ ᱛᱟᱠᱚ ᱥᱮ ᱟᱹᱰᱤ ᱨᱚᱠᱚᱢ ᱥᱚᱢᱯᱚᱨᱠᱚ ᱦᱚᱲ ᱢᱮᱱᱟᱜ ᱠᱚᱣᱟ, ᱮᱴᱟᱜ ᱟᱛᱳ ᱠᱚ ᱪᱟᱞᱟᱣ ᱠᱟᱱᱟ, ᱯᱮᱲᱟ ᱯᱟᱹᱲᱦᱟᱹ ᱧᱮᱯᱮᱞ, ᱦᱮᱸ, ᱚᱱᱟ ᱵᱷᱟᱵᱛᱮ ᱟᱞᱮ ᱢᱤᱫᱴᱟᱝ ᱚᱱᱠᱟ ᱩᱫᱽᱫᱳᱜᱽ ᱞᱮ ᱦᱟᱛᱟᱣ ᱞᱮᱜᱼᱟ᱾ ᱱᱚᱣᱟ ᱫᱚ ᱛᱤᱱ ᱫᱤᱱ ᱦᱩᱭᱱᱟ ᱚᱱᱠᱟ ᱫᱚ? ᱟᱞᱮ ᱯᱨᱟᱭ 35 ᱵᱚᱪᱷᱚᱨ ᱱᱚᱜᱼᱚᱭ ᱱᱚᱝᱠᱟ ᱞᱮ ᱠᱚᱨᱟᱣ ᱤᱫᱤᱭᱮᱫᱼᱟ᱾ ᱦᱟᱯᱮᱱ ᱫᱤᱱ ᱦᱚᱸ ᱠᱚᱨᱟᱣ ᱤᱫᱤᱭᱟ? ᱦᱟᱯᱮᱱ ᱫᱤᱱ ᱞᱮ ᱠᱚᱨᱟᱣ ᱤᱫᱤᱭᱟ, ᱪᱮᱥᱴᱟᱭᱟᱞᱮ ᱟᱨᱚ ᱡᱟᱛᱮ ᱱᱟᱯᱟᱭ ᱛᱮᱞᱮ ᱠᱚᱨᱟᱣ ᱫᱟᱲᱮᱭᱟᱜ ᱢᱟ᱾